ᱩᱥᱟᱹᱨᱟᱛᱮ ᱟᱞᱚᱢ ᱨᱟᱸᱜᱟᱜᱼᱟ, ᱮᱱᱛᱮ ᱚᱱᱟ ᱫᱚ ᱟᱢ ᱵᱟᱹᱲᱤᱡ ᱥᱮᱡ ᱮ ᱟᱹᱭᱩᱨ ᱤᱫᱤ ᱢᱮᱭᱟ᱾ ᱠᱨᱤᱥᱴ ᱨᱮᱱ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚ ᱥᱟᱹᱜᱩᱱ ᱱᱮᱣᱛᱟ᱾ ᱟᱨᱦᱚᱸ ᱵᱚᱱ ᱧᱟᱯᱟᱢᱮᱱᱟ᱾ ᱥᱮᱨᱮᱧ ᱯᱩᱛᱷᱤ 37 ᱚᱫᱷᱟᱭ 8 ᱨᱮ ᱢᱮᱱᱮᱫ ᱞᱮᱠᱟ, ᱟᱞᱚᱢ ᱮᱫᱽᱨᱮᱜᱼᱟ ᱟᱨ ᱨᱟᱸᱜᱟᱣ ᱵᱟᱹᱜᱤᱭᱟᱜ ᱢᱮ, ᱮᱱᱛᱮ ᱚᱱᱟ ᱫᱚ ᱟᱢ ᱵᱟᱹᱲᱤᱡ ᱥᱮᱡ ᱮ ᱟᱹᱭᱩᱨ ᱤᱫᱤ ᱢᱮᱭᱟ᱾ ᱠᱷᱟᱹᱴᱩᱠᱟᱜ ᱯᱩᱛᱷᱤ 14 ᱦᱟᱹᱴᱤᱧ 29, ᱡᱟᱦᱟᱸᱭ ᱦᱚᱲ ᱩᱥᱟᱹᱨᱟᱛᱮ ᱮᱫᱽᱨᱮᱜ ᱠᱟᱱ, ᱩᱱᱤ ᱫᱚ ᱟᱭᱟᱜ ᱞᱮᱞᱦᱟ ᱛᱮᱫ ᱮ ᱥᱚᱫᱚᱨᱮᱫ ᱠᱟᱱᱟ, ᱢᱮᱱᱠᱷᱟᱱ ᱵᱟᱭ ᱮᱫᱽᱨᱮ ᱜᱚᱫᱚᱜ ᱠᱟᱱ ᱦᱚᱲ ᱫᱚᱭ ᱵᱩᱫᱟᱱ ᱜᱮᱭᱟ᱾ ᱠᱷᱟᱹᱴᱩᱠᱟᱜ ᱯᱩᱛᱷᱤ 15 ᱦᱟᱹᱴᱤᱧ 18 ᱨᱮ, ᱮᱫᱽᱨᱮᱜ ᱦᱚᱲ ᱫᱚ ᱡᱷᱟᱜᱽᱲᱟᱭᱮ ᱡᱟᱱᱟᱢ ᱚᱪᱚᱭᱮᱫ ᱠᱟᱱᱟ, ᱢᱮᱱᱠᱷᱟᱱ ᱡᱤᱣᱤ ᱦᱟᱛᱟᱲᱮᱫ ᱦᱚᱲ ᱫᱚ ᱚᱱᱟᱭᱮ ᱥᱩᱞᱩᱠᱮᱫ ᱠᱟᱱᱟ᱾ ᱠᱷᱟᱹᱴᱩᱠᱟᱜ ᱯᱩᱛᱷᱤ 19 ᱦᱟᱹᱴᱤᱧ 11, ᱵᱩᱫᱟᱱ ᱦᱚᱲ ᱫᱚ ᱵᱤᱞᱚᱢ ᱛᱮ ᱮᱫᱽᱨᱮᱜ ᱠᱟᱱᱟ, ᱟᱨ ᱮᱴᱟᱜ ᱠᱚᱣᱟᱜ ᱜᱷᱟᱹᱴ ᱤᱠᱟᱹᱭ ᱛᱟᱠᱚ ᱫᱚ ᱩᱱᱤᱭᱟᱜ ᱢᱟᱱ ᱠᱟᱱᱟ᱾ ᱥᱤᱨᱟᱠᱟᱜ ᱯᱩᱛᱷᱤ 1 ᱦᱟᱹᱴᱤᱧ 22, ᱫᱩᱥᱴᱩᱢᱤ ᱦᱚᱲ ᱫᱚ ᱟᱭᱟᱜ ᱮᱫᱽᱨᱮ ᱛᱮ ᱚᱦᱚᱭ ᱫᱷᱚᱨᱚᱢ ᱫᱟᱲᱮ ᱞᱮᱱᱟ᱾ ᱵᱤᱪᱠᱚᱢ ᱟᱭᱟᱜ ᱮᱫᱽᱨᱮ ᱨᱮᱭᱟᱜ ᱦᱟᱢᱟᱞ ᱛᱮ ᱩᱱᱤ ᱫᱚᱭ ᱰᱷᱮᱠᱟ ᱧᱩᱨᱦᱟᱹ ᱚᱪᱚᱜ ᱠᱟᱱᱟ᱾ ᱥᱤᱨᱟᱠᱟᱜ ᱯᱩᱛᱷᱤ 10 ᱦᱟᱹᱴᱤᱧ 6 ᱨᱮ, ᱟᱢ ᱟᱰᱮᱯᱟᱥᱮ ᱨᱮᱱ ᱦᱚᱲᱟᱜ ᱢᱤᱢᱤᱫ ᱜᱷᱟᱹᱴ ᱤᱭᱟᱹᱛᱮ ᱟᱞᱚᱢ ᱮᱫᱽᱨᱮ ᱜᱚᱫᱚᱜᱼᱟ, ᱟᱨ ᱮᱫᱽᱨᱮ ᱜᱩᱱᱟᱹᱜ ᱛᱮ ᱛᱤᱥ ᱦᱚᱸ ᱡᱟᱦᱟᱱᱟᱜ ᱟᱞᱚᱢ ᱪᱤᱠᱟᱹᱭᱟ᱾ ᱥᱤᱨᱟᱠᱟᱜ ᱯᱩᱛᱷᱤ 27 ᱦᱟᱹᱴᱤᱧ 30, ᱨᱟᱸᱜᱟᱣ ᱟᱨ ᱮᱫᱽᱨᱮ, ᱱᱚᱣᱟ ᱠᱤᱱ ᱦᱚᱸ ᱦᱤᱨᱠᱷᱟᱹ ᱠᱟᱛᱷᱟ ᱠᱟᱱᱟ, ᱟᱨ ᱵᱟᱱᱟᱨ ᱫᱚ ᱠᱟᱹᱭ ᱦᱚᱲ ᱨᱮ ᱧᱟᱢᱚᱜ ᱠᱟᱱᱟ᱾ ᱥᱤᱨᱟᱠᱟᱜ ᱯᱩᱛᱷᱤ 30 ᱦᱟᱹᱴᱤᱧ 24, ᱦᱤᱥᱠᱟᱹ ᱟᱨ ᱮᱫᱽᱨᱮ ᱫᱚ ᱟᱢᱟᱜ ᱡᱤᱭᱚᱱᱮ ᱠᱷᱟᱴᱚᱭᱮᱫ ᱠᱟᱱ ᱛᱟᱢᱟ, ᱟᱨ ᱟᱢ ᱫᱚ ᱥᱩᱞᱩᱠ ᱛᱮ ᱰᱷᱮᱨ ᱫᱤᱱ ᱫᱚ ᱵᱟᱢ ᱛᱟᱦᱮᱸ ᱫᱟᱲᱮᱭᱟᱜᱼᱟ᱾ ᱡᱟᱠᱚᱵᱟᱜ ᱪᱤᱴᱷᱤ 1 ᱦᱟᱹᱴᱤᱧ 20, ᱢᱟᱱᱣᱟ ᱠᱚᱣᱟᱜ ᱮᱫᱽᱨᱮ ᱛᱮᱫᱚ ᱮᱱᱛᱮ ᱤᱥᱚᱨᱟᱜ ᱫᱷᱚᱨᱚᱢ ᱫᱚ ᱵᱟᱭ ᱦᱩᱭ ᱚᱪᱚᱭᱟ, ᱚᱱᱟᱛᱮ ᱟᱵᱚᱣᱟᱜ ᱟᱛᱢᱟ ᱫᱚ ᱜᱩᱡᱩᱜ ᱠᱟᱱ ᱛᱟᱵᱚᱱᱟ᱾ ᱮᱯᱷᱮᱥᱤ ᱠᱚᱣᱟᱜ ᱪᱤᱴᱷᱤ 4 ᱦᱟᱹᱴᱤᱧ 26 ᱠᱷᱚᱡ 27, ᱟᱯᱮ ᱫᱚᱯᱮ ᱮᱫᱽᱨᱮ ᱞᱮᱱᱠᱷᱟᱱ ᱮᱫᱽᱨᱮ ᱦᱚᱛᱮᱛᱮ ᱠᱟᱹᱭ ᱦᱟᱹᱵᱤᱡ ᱟᱞᱚᱯᱮ ᱟᱹᱭᱩᱨ ᱚᱪᱚᱜᱼᱟ᱾ ᱥᱤᱧ ᱪᱟᱸᱫᱚ ᱫᱚ ᱟᱯᱮᱭᱟᱜ ᱮᱫᱽᱨᱮ ᱟᱞᱚᱭ ᱦᱟᱹᱥᱩᱨ ᱞᱚᱴᱚᱢ ᱛᱟᱯᱮ ᱢᱟ᱾ ᱥᱟᱭᱛᱟᱱ ᱦᱚᱸ ᱴᱷᱟᱹᱭ ᱟᱞᱚᱯᱮ ᱟᱲᱟᱜ ᱟᱭᱟ᱾ ᱥᱟᱭᱛᱟᱱ ᱟᱢᱟᱜ ᱚᱱᱛᱚᱨ ᱨᱮ ᱡᱟᱭᱜᱟᱢ ᱟᱲᱟᱜ ᱟᱭ ᱠᱷᱟᱱ, ᱩᱱᱤ ᱫᱚ ᱟᱢ ᱵᱤᱥ ᱮ ᱧᱩ ᱚᱪᱚ ᱢᱮᱭᱟ, ᱯᱟᱹᱥᱤ ᱜᱚᱡ ᱚᱪᱚ ᱢᱮᱭᱟᱭ, ᱫᱚᱱ ᱜᱚᱡ ᱚᱪᱚ ᱢᱮᱭᱟᱭ᱾ ᱟᱢ ᱦᱚᱛᱮᱛᱮ ᱟᱢ ᱛᱮᱜᱮᱢ ᱠᱷᱩᱱᱚᱜᱼᱟ, ᱵᱟᱝᱠᱷᱟᱱ ᱮᱴᱟᱜ ᱠᱚᱢ ᱠᱷᱩᱱ ᱠᱚᱣᱟᱢ, ᱡᱷᱚᱜᱽᱲᱟ ᱠᱚᱣᱟᱢ, ᱛᱟᱯᱟᱢ ᱠᱚᱣᱟᱢ, ᱟᱨ ᱟᱭᱢᱟ ᱞᱮᱠᱟᱱ ᱵᱟᱹᱲᱤᱡᱟᱜ ᱠᱚ ᱦᱩᱭ ᱫᱟᱲᱮᱭᱟᱜᱼᱟ ᱟᱢ ᱦᱚᱛᱮᱛᱮ᱾ ᱢᱟᱨᱠᱩᱥᱟᱜ ᱵᱷᱟᱜᱮ ᱥᱚᱢᱵᱟᱫ 7 ᱦᱟᱹᱴᱤᱧ 21 ᱠᱷᱚᱡ 23 ᱨᱮᱭ ᱢᱮᱱᱮᱫ ᱞᱮᱠᱟ, ᱦᱚᱲᱟᱜ ᱚᱱᱛᱚᱨ ᱵᱷᱤᱛᱨᱤ ᱠᱷᱚᱱ ᱫᱚ ᱮᱱᱛᱮ ᱵᱟᱹᱲᱤᱡ ᱦᱩᱫᱤᱥ ᱠᱚ ᱩᱰᱩᱠᱚᱜ ᱠᱟᱱᱟ᱾ ᱞᱟᱴᱜᱷᱟᱴ, ᱠᱩᱢᱵᱽᱲᱩ, ᱠᱷᱩᱱ, ᱞᱚᱴᱜᱷᱩᱴᱤ, ᱞᱟᱞᱚᱪ, ᱫᱩᱥᱴᱩᱢᱤ, ᱮᱲᱮ, ᱞᱩᱪᱟᱹ ᱞᱟᱢᱚᱴ, ᱢᱮᱫ ᱡᱩᱞᱩᱜ, ᱦᱮᱱᱚᱥᱛᱟ, ᱵᱟᱹᱰᱟᱹᱭ ᱟᱨ ᱵᱮᱵᱩᱡᱽ ᱜᱮ᱾ ᱱᱚᱣᱟ ᱠᱚ ᱥᱟᱱᱟᱢ ᱵᱟᱹᱲᱤᱡᱟᱜ ᱫᱚ ᱵᱷᱤᱛᱨᱤ ᱠᱷᱚᱱ ᱩᱰᱩᱠᱚᱜ ᱠᱟᱱᱟ ᱟᱨ ᱚᱱᱟ ᱠᱚᱛᱮ ᱜᱮ ᱦᱚᱲ ᱫᱚᱭ ᱵᱷᱚᱸᱰᱚᱜ ᱠᱟᱱᱟ᱾ ᱞᱩᱠᱟᱥᱟᱜ ᱵᱷᱟᱜᱮ ᱥᱚᱢᱵᱟᱫ 6 ᱦᱟᱹᱴᱤᱧ 45 ᱨᱮ, ᱵᱷᱟᱜᱮ ᱦᱚᱲ ᱫᱚ ᱟᱭᱟᱜ ᱚᱱᱛᱚᱨ ᱨᱮ ᱡᱟᱣᱨᱟ ᱟᱠᱟᱱ ᱵᱷᱟᱜᱮᱭᱟᱜ ᱠᱚ ᱠᱷᱚᱱ ᱵᱷᱟᱜᱮ ᱵᱷᱟᱜᱮᱭᱟᱜ ᱮ ᱩᱰᱩᱠ ᱮᱫᱟ, ᱟᱨ ᱵᱟᱹᱲᱤᱡ ᱦᱚᱲ ᱫᱚ ᱟᱭᱟᱜ ᱰᱟᱹᱝ ᱟᱠᱟᱱ ᱵᱟᱹᱲᱤᱡᱟᱜ ᱠᱚ ᱠᱷᱚᱱ ᱵᱟᱹᱲᱤᱡ ᱵᱟᱹᱲᱤᱡᱟᱜ ᱮ ᱩᱰᱩᱠ ᱮᱫᱟ᱾ ᱮᱱᱛᱮ ᱚᱱᱛᱚᱨ ᱚᱠᱟᱴᱟᱜ ᱛᱮ ᱯᱮᱨᱮᱡ ᱟᱠᱟᱱ, ᱚᱱᱟ ᱠᱷᱚᱱ ᱜᱮ ᱠᱟᱛᱷᱟ ᱠᱚᱫᱚ ᱩᱰᱩᱠᱚᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱚᱱᱟ ᱤᱭᱟᱹᱛᱮ ᱥᱚᱱᱚᱛ ᱯᱟᱹᱣᱩᱞᱥᱟᱜ ᱪᱤᱴᱷᱤ ᱮᱯᱷᱮᱥᱤ ᱠᱚ ᱴᱷᱮᱱ 4 ᱦᱟᱹᱴᱤᱧ 31 ᱨᱮᱭᱟᱜ ᱠᱟᱛᱷᱟ ᱠᱚᱵᱚᱱ ᱫᱤᱥᱟᱹᱭ ᱢᱟ᱾ ᱥᱟᱱᱟᱢ ᱞᱮᱠᱟᱱ ᱦᱮᱣᱮᱨ ᱦᱟᱲᱦᱟᱫ, ᱨᱟᱸᱜᱟᱣ, ᱮᱫᱽᱨᱮ, ᱠᱟᱹᱣᱢᱟᱹᱣ, ᱦᱮᱱᱚᱥᱛᱟ, ᱥᱟᱱᱟᱢ ᱞᱮᱠᱟᱱ ᱦᱤᱥᱟᱹᱞᱤᱭᱟᱹ ᱥᱩᱫᱷᱟᱹ ᱜᱮ ᱟᱯᱮ ᱠᱷᱚᱱ ᱥᱟᱦᱟᱲᱚᱜ ᱢᱟ᱾ ᱥᱟᱢᱩᱭᱮᱞ ᱱᱟᱹᱵᱤᱭᱟᱜ ᱯᱟᱹᱦᱤᱞ ᱯᱩᱛᱷᱤ 16 ᱦᱟᱹᱴᱤᱧ, 18 ᱦᱟᱹᱴᱤᱧ, 19 ᱦᱟᱹᱴᱤᱧ, 31 ᱦᱟᱹᱴᱤᱧ ᱨᱮᱵᱚᱱ ᱧᱮᱞ ᱫᱟᱲᱮᱭᱟᱜᱼᱟ, ᱨᱟᱡᱟ ᱥᱟᱩᱞ ᱫᱚ ᱛᱤᱱᱨᱮ ᱤᱥᱥᱚᱨ ᱨᱮᱱ ᱟᱛᱢᱟᱭ ᱵᱟᱹᱜᱤᱭᱟᱫᱮᱭᱟ, ᱩᱱᱤ ᱫᱚ ᱨᱟᱸᱜᱟᱣ ᱨᱮᱱ ᱵᱟᱹᱲᱤᱡ ᱟᱛᱢᱟ ᱛᱮᱭ ᱯᱮᱨᱮᱡ ᱮᱱᱟ᱾ ᱛᱤᱱᱨᱮ ᱥᱟᱩᱞ ᱨᱟᱡᱟ ᱫᱚ ᱨᱟᱸᱜᱟᱣ ᱨᱮᱱ ᱵᱟᱹᱲᱤᱡ ᱟᱛᱢᱟᱭ ᱧᱟᱢᱮ ᱠᱟᱱ ᱛᱟᱦᱮᱱᱟ, ᱫᱟᱣᱩᱫ ᱫᱚ ᱯᱮᱲᱟ ᱥᱟᱝ ᱵᱟᱱᱟᱢᱮ ᱵᱟᱱᱟᱢᱮᱫ ᱠᱟᱱ ᱛᱟᱦᱮᱸ ᱠᱟᱱᱟ ᱟᱨ ᱩᱱᱤ ᱠᱷᱚᱱ ᱩᱱᱤ ᱵᱟᱹᱲᱤᱡ ᱟᱛᱢᱟ ᱫᱚᱭ ᱫᱟᱹᱲᱮᱫ ᱠᱟᱱ ᱛᱟᱦᱮᱸ ᱠᱟᱱᱟ᱾ ᱮᱱ ᱨᱮᱦᱚᱸ ᱨᱟᱡᱟ ᱥᱟᱩᱞ ᱫᱚ ᱫᱟᱣᱩᱫ ᱜᱚᱡᱮ ᱞᱟᱹᱜᱤᱫ ᱟᱭᱢᱟ ᱫᱷᱟᱣ ᱮ ᱠᱩᱨᱩᱢᱩᱴᱩ ᱞᱮᱫᱟ, ᱢᱮᱱᱠᱷᱟᱱ ᱢᱩᱪᱟᱹᱫ ᱨᱮᱫᱚ ᱟᱭᱟᱜ ᱛᱟᱲᱣᱟᱲᱤ ᱛᱮ ᱟᱡ ᱜᱮᱭ ᱢᱟᱜ ᱜᱚᱡ ᱮᱱᱟ᱾ ᱢᱟᱹᱛᱤᱭᱟᱜ ᱵᱷᱟᱜᱮ ᱥᱚᱢᱵᱟᱫ 27 ᱦᱟᱹᱴᱤᱧ 15 ᱨᱮ ᱯᱤᱞᱟᱛᱩᱥ ᱥᱟᱢᱟᱝ ᱨᱮ ᱛᱤᱱᱨᱮ ᱵᱟᱨᱟᱵᱟᱥ ᱥᱮ ᱡᱤᱥᱩ ᱟᱲᱟᱜᱮ ᱨᱮᱭᱟᱜ ᱠᱟᱛᱷᱟ ᱪᱟᱞᱟᱜ ᱠᱟᱱᱟ, ᱩᱱᱨᱮ ᱜᱟᱫᱮᱞ ᱦᱚᱲ ᱠᱚᱫᱚ ᱮᱫᱽᱨᱮ ᱛᱮ ᱢᱟᱨᱟᱝ ᱰᱟᱹᱠᱩ ᱵᱟᱨᱟᱵᱟᱥ ᱜᱮᱠᱚ ᱟᱲᱟᱜ ᱦᱚᱪᱚ ᱠᱮᱫᱮᱭᱟ ᱯᱤᱞᱟᱛᱩᱥ᱾ ᱛᱤᱱᱨᱮ ᱯᱤᱞᱟᱛᱩᱥ ᱫᱚ ᱡᱤᱥᱩ ᱟᱲᱟᱜ ᱠᱟᱭᱮ ᱢᱮᱱ ᱡᱚᱝ ᱠᱟᱱ ᱛᱟᱦᱮᱸ ᱠᱟᱱᱟ, ᱡᱚᱛᱚ ᱜᱟᱫᱮᱞ ᱦᱚᱲ ᱠᱚ ᱢᱮᱱ ᱨᱩᱣᱟᱹᱲ ᱠᱮᱫᱟ, "ᱩᱱᱤᱭᱟᱜ ᱢᱟᱭᱟᱢ ᱫᱚ ᱟᱞᱮ ᱟᱨ ᱟᱞᱮ ᱨᱮᱱ ᱦᱚᱯᱚᱱ ᱠᱚᱨᱮ ᱯᱟᱲᱟᱜ ᱢᱟ᱾" ᱫᱩᱞᱟᱹᱲᱤᱭᱟᱹ ᱵᱚᱭᱦᱟ ᱢᱤᱥᱨᱟ ᱠᱚ, ᱨᱟᱸᱜᱟᱣ ᱟᱨ ᱮᱫᱽᱨᱮ ᱨᱮᱱ ᱵᱟᱹᱲᱤᱡ ᱟᱛᱢᱟ ᱫᱚ ᱟᱵᱚᱣᱟᱜ ᱚᱱᱛᱚᱨ ᱨᱮᱫᱚ ᱟᱞᱚᱭ ᱛᱷᱟᱢ ᱜᱟᱹᱰᱤᱜ ᱢᱟ᱾ ᱮᱱᱛᱮᱫ, ᱨᱟᱸᱜᱟᱣ ᱟᱨ ᱮᱫᱽᱨᱮ ᱨᱮᱱ ᱵᱟᱹᱲᱤᱡ ᱟᱛᱢᱟ ᱦᱚᱛᱮᱛᱮ ᱟᱵᱚ ᱟᱨ ᱟᱵᱚ ᱨᱮᱱ ᱦᱚᱱ ᱦᱚᱯᱚᱱ ᱠᱚ ᱪᱮᱛᱟᱱ ᱨᱮ ᱤᱥᱥᱚᱨᱟᱜ ᱥᱟᱨᱟᱯ ᱫᱚ ᱡᱟᱭᱡᱩᱜᱽ ᱦᱟᱹᱵᱤᱡ ᱛᱟᱦᱮᱸ ᱤᱫᱤᱜᱼᱟ᱾ ᱵᱷᱟᱹᱜᱤ ᱚᱱᱛᱚᱨ ᱨᱮᱭᱟᱜ ᱧᱮᱞ ᱧᱟᱢᱚᱜ ᱪᱤᱱᱦᱟᱹ ᱫᱚ ᱟᱵᱚᱣᱟᱜ ᱠᱷᱟᱨᱥᱟᱞᱟ ᱢᱮᱫᱦᱟ ᱜᱮ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾